ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱚᱸᱡᱽ ᱫᱤᱥᱚᱢ ᱨᱮᱱᱟᱜ ᱱᱚᱝᱠᱟᱱ ᱜᱷᱚᱴᱚᱱᱟ ᱢᱤᱫᱴᱟᱝ ᱤᱧ ᱟᱹᱜᱩ ᱠᱟᱜᱼᱟ, ᱡᱟᱦᱟᱸ ᱫᱚ ᱟᱸᱡᱚᱢ ᱞᱮᱠᱷᱟᱱ ᱪᱤᱱᱛᱟᱹ ᱵᱩᱡᱷᱟᱹᱜ ᱠᱟᱱᱟ᱾ ᱦᱟᱹᱠᱩ ᱛᱤᱥᱚᱜ ᱡᱤᱣᱤ ᱦᱟᱛᱟᱣ ᱫᱟᱲᱮᱭᱟᱜᱼᱟᱭ? ᱛᱤᱥ ᱨᱮᱦᱚᱸ ᱚᱠᱚᱭ ᱦᱚᱸ ᱵᱟᱠᱚ ᱵᱷᱟᱹᱵᱤ ᱠᱟᱜᱼᱟ ᱯᱟᱞᱮ ᱦᱟᱹᱠᱩ ᱦᱚᱸ ᱡᱤᱣᱤ ᱠᱚ ᱦᱟᱛᱟᱣ ᱫᱟᱲᱮᱭᱟᱜᱼᱟ ᱢᱮᱱᱛᱮ᱾ ᱱᱚᱝᱠᱟᱱ ᱥᱤᱪᱩᱭᱮᱥᱚᱱ ᱦᱩᱭᱱᱟ, ᱦᱟᱹᱠᱩ ᱠᱷᱟᱹᱛᱤᱨ ᱢᱤᱫᱴᱟᱝ ᱢᱟᱹᱱᱢᱤᱭᱟᱜ ᱡᱤᱣᱤ ᱪᱟᱞᱟᱣᱮᱱᱟ᱾ ᱵᱷᱚᱸᱡᱽ ᱫᱤᱥᱚᱢ ᱨᱮᱱᱟᱜ ᱜᱷᱚᱴᱚᱱᱟ ᱠᱟᱱᱟ, ᱵᱟᱝᱨᱤᱯᱩᱥᱤ ᱵᱞᱚᱠ ᱫᱤᱜᱷᱤ ᱟᱹᱛᱩ ᱨᱮᱱᱟᱜ ᱜᱷᱚᱴᱚᱱᱟ᱾ ᱢᱤᱫᱴᱟᱝ ᱦᱚᱲ ᱦᱟᱹᱠᱩ ᱠᱷᱟᱹᱛᱤᱨ ᱮ ᱜᱚᱡ ᱮᱱᱟᱭ᱾ ᱠᱟᱛᱷᱟ ᱫᱚ ᱱᱚᱝᱠᱟ ᱟᱠᱟᱱᱟ, ᱩᱱᱤ ᱫᱚᱭ ᱪᱟᱞᱟᱣ ᱞᱮᱱᱟᱭ ᱦᱟᱹᱠᱩ ᱥᱟᱵ᱾ ᱟᱫᱚ ᱦᱟᱹᱠᱩ ᱥᱟᱵ ᱢᱟ ᱡᱚᱛᱚ ᱦᱚᱲ ᱜᱮᱵᱚᱱ ᱥᱮᱱᱚᱜ ᱠᱟᱱᱟ, ᱱᱚᱣᱟ ᱢᱟ ᱵᱤᱪᱤᱛᱨᱚ ᱠᱟᱛᱷᱟ ᱵᱟᱝ ᱠᱟᱱᱟ᱾ ᱦᱟᱹᱠᱩ ᱵᱚᱱ ᱥᱟᱵᱮᱫ ᱠᱚᱣᱟ, ᱟᱹᱰᱤ ᱢᱟᱨᱟᱝ ᱢᱟᱨᱟᱝ ᱦᱟᱹᱠᱩ ᱦᱚᱸᱵᱚᱱ ᱥᱟᱵᱮᱫ ᱠᱚᱣᱟ᱾ ᱢᱟᱹᱜᱽᱨᱤ ᱠᱚ ᱥᱟᱵ ᱡᱚᱠᱷᱟᱡ ᱦᱟᱹᱠᱩ ᱴᱷᱮᱡ ᱠᱷᱚᱡ ᱵᱚᱱ ᱛᱩᱲ ᱦᱚᱪᱚᱜ ᱠᱟᱱ ᱜᱮᱭᱟ, ᱮᱱᱛᱮ ᱨᱮᱦᱚᱸ ᱦᱟᱹᱠᱩ ᱥᱟᱵ ᱫᱚ ᱵᱟᱵᱚᱱ ᱵᱟᱹᱜᱤᱭᱮᱜᱼᱟ᱾ ᱦᱟᱹᱠᱩ ᱥᱟᱵ ᱚᱠᱛᱚ ᱰᱷᱚᱸᱰ ᱠᱚ, ᱱᱩᱠᱩ ᱵᱤᱧ ᱠᱚᱦᱚᱸ ᱵᱚᱱ ᱥᱟᱵᱮᱫ ᱠᱚᱜᱮᱭᱟ, ᱮᱱᱛᱮ ᱨᱮᱦᱚᱸ ᱦᱟᱹᱠᱩ ᱥᱟᱵ ᱫᱚ ᱵᱟᱵᱚᱱ ᱵᱟᱹᱜᱤᱭᱮᱜᱼᱟ᱾ ᱟᱹᱰᱤ ᱢᱟᱱᱮ ᱨᱮᱲᱮᱫ ᱦᱟᱹᱠᱩ ᱠᱚ, ᱱᱩᱠᱩ ᱠᱚᱠᱚ ᱯᱟᱹᱴᱤ ᱜᱚᱫ ᱠᱟᱢᱟ, ᱯᱩᱨᱟᱹ ᱡᱚᱞᱟᱜ ᱛᱟᱢᱟ᱾ ᱦᱟᱹᱠᱩ ᱥᱟᱵ ᱫᱚ ᱵᱟᱵᱚᱱ ᱵᱟᱹᱜᱤᱭᱮᱫ ᱜᱮᱭᱟ᱾ ᱛᱚ ᱚᱱᱠᱟᱜᱮ ᱦᱟᱹᱠᱩ ᱪᱮᱫ ᱡᱤᱣᱤ ᱦᱟᱛᱟᱣ ᱫᱟᱲᱮᱭᱟᱜᱼᱟ, ᱚᱱᱟ ᱫᱚ ᱚᱠᱚᱭ ᱦᱚᱸ ᱵᱟᱵᱚᱱ ᱵᱷᱟᱹᱵᱤ ᱠᱟᱜᱼᱟ᱾ ᱟᱫᱚ ᱡᱟᱭᱦᱳᱠ, ᱩᱱᱤ ᱦᱚᱲ ᱦᱚᱸ ᱦᱟᱹᱠᱩ ᱥᱟᱵ ᱮ ᱪᱟᱞᱟᱣᱟᱭ, ᱦᱟᱹᱠᱩᱭ ᱥᱟᱵᱮᱫ ᱠᱚᱣᱟᱭ ᱵᱮᱥ ᱜᱮ ᱦᱟᱸᱜ, ᱟᱫᱚ ᱡᱚᱛᱚ ᱦᱚᱲ ᱜᱮᱵᱚᱱ ᱥᱟᱵᱮᱫ ᱠᱚᱣᱟ᱾ ᱢᱤᱫᱴᱟᱝ ᱦᱟᱹᱠᱩ ᱫᱚ ᱱᱮᱜᱼᱮ ᱱᱤᱱ ᱢᱟᱨᱟᱝ ᱦᱟᱹᱠᱩ ᱠᱚᱫᱚ ᱪᱮᱫ ᱵᱚᱱ ᱪᱤᱠᱟᱹᱭᱟ? ᱟᱹᱰᱤ ᱠᱩᱥᱤ ᱵᱩᱡᱷᱟᱹᱜᱼᱟ ᱥᱟᱵ ᱞᱮᱠᱷᱟᱱ, ᱵᱟᱯᱟ, ᱦᱟᱹᱠᱩᱧ ᱧᱟᱢ ᱠᱟᱫᱮᱭᱟ, ᱨᱟᱹᱥᱠᱟᱹ ᱛᱮᱢ ᱫᱚᱱ ᱵᱟᱲᱟᱭᱟ᱾ ᱟᱫᱚ ᱢᱤᱫ ᱪᱩᱯᱩᱫ ᱜᱟᱱ ᱦᱟᱹᱠᱩ ᱫᱚ ᱪᱮᱫ ᱮᱢ ᱪᱤᱠᱟᱹᱭᱟ? ᱟᱫᱚ ᱟᱹᱲᱭᱟᱹ ᱥᱮᱫ ᱨᱮᱢ ᱛᱟᱦᱮᱱ ᱠᱷᱟᱱ ᱢᱟ ᱛᱟᱣᱟᱜ ᱮᱭᱟ, ᱟᱹᱲᱭᱟᱹ ᱨᱮ ᱡᱩᱫᱤ ᱵᱟᱢ ᱛᱟᱦᱮᱱᱟ, ᱫᱟᱜ ᱛᱟᱞᱟ ᱨᱮᱢ ᱛᱟᱦᱮᱱ ᱠᱷᱟᱱ ᱫᱚ ᱪᱮᱫ ᱮᱢ ᱪᱤᱠᱟᱹᱭᱟ? ᱟᱫᱚ ᱡᱩᱫᱤ ᱵᱮᱜᱽ ᱠᱚ ᱢᱮᱱᱟᱜ ᱛᱟᱢᱟ, ᱵᱮᱜᱽ ᱨᱮᱢ ᱥᱟᱢᱵᱟᱣ ᱮᱭᱟ᱾ ᱟᱨ ᱢᱤᱢᱤᱫᱴᱟᱝ ᱦᱟᱹᱠᱩ ᱠᱚ ᱱᱚᱝᱠᱟᱱᱟ, ᱠᱚ ᱫᱚᱢᱮ ᱡᱳᱨ ᱠᱚ ᱫᱚᱱᱟ, ᱟᱨ ᱩᱱᱠᱩ ᱫᱚᱠᱚ ᱫᱚᱱ ᱩᱰᱩᱠᱚᱜᱼᱟ᱾ ᱟᱫᱚ ᱚᱱᱟᱜᱮ ᱯᱟᱞᱮ ᱵᱷᱟᱹᱵᱤ ᱠᱮᱜᱼᱟᱭ ᱩᱱᱤ ᱦᱚᱲ ᱫᱚ, ᱩᱱᱤ ᱦᱟᱹᱠᱩ ᱫᱚ᱾ ᱟᱫᱚ ᱡᱟᱦᱟᱸ ᱦᱟᱸᱜ ᱠᱷᱟᱲᱚᱭ ᱠᱚ ᱤᱫᱤ ᱠᱟᱜᱼᱟᱭ ᱠᱤ ᱡᱩᱨᱤ ᱠᱚ ᱡᱟᱦᱟᱱᱟᱜ ᱜᱮ, ᱚᱸᱰᱮ ᱫᱚ ᱡᱤᱣᱤᱫ ᱛᱮᱫᱚ ᱵᱟᱝ ᱫᱚᱦᱚ ᱥᱟᱱᱟ ᱞᱮᱫᱮ᱾ ᱩᱱᱤ ᱞᱟᱹᱭᱟ, "ᱪᱤᱠᱟᱹᱛᱤᱧ ᱜᱚᱡᱮᱭᱟ? ᱦᱟᱱᱛᱮ ᱛᱮ ᱪᱟᱞᱟᱣ ᱛᱮᱢᱟ ᱦᱟᱸᱰᱮ ᱜᱮ ᱢᱤᱥᱩᱜ ᱠᱟᱱᱟ ᱠᱚ ᱮᱴᱟᱜ ᱦᱟᱹᱠᱩ, ᱟᱹᱲᱭᱟᱹ ᱥᱮᱱ ᱵᱟᱹᱧ ᱨᱟᱠᱟᱵᱼᱟ᱾" ᱟᱫᱚ ᱩᱱᱤ ᱫᱚ ᱚᱱᱟ ᱫᱟᱜ ᱛᱟᱞᱟ ᱨᱮᱜᱮ ᱛᱤᱸᱜᱩ ᱠᱟᱛᱮ, ᱟᱫᱚ ᱦᱟᱸᱜ ᱥᱟᱵ ᱠᱟᱫᱮᱭᱟ ᱡᱚᱠᱷᱚᱱ ᱦᱟᱹᱠᱩ, ᱟᱫᱚ ᱜᱮᱨ ᱠᱟᱛᱮ ᱜᱚᱡ ᱥᱟᱱᱟᱭᱮ ᱠᱟᱱᱟ᱾ ᱱᱚᱝᱠᱟ ᱦᱚᱸ ᱢᱮᱱᱟᱜ ᱠᱚᱣᱟ ᱢᱤᱢᱤᱫᱴᱟᱹᱝ᱾ ᱛᱤ ᱛᱮᱫᱚ, ᱞᱤᱧ ᱛᱮᱫᱚ ᱪᱤᱠᱟᱹᱢ ᱜᱚᱡᱮᱭᱟ? ᱢᱟᱨᱟᱝ ᱧᱚᱜ ᱦᱟᱹᱠᱩ ᱫᱚ ᱵᱟᱭ ᱜᱚᱡᱮᱭᱟ᱾ ᱜᱮᱨ ᱠᱟᱛᱮ ᱜᱚᱡ ᱥᱟᱱᱟᱭᱮ ᱠᱟᱱᱟ, ᱜᱮᱨᱮ ᱠᱟᱱᱟᱭ᱾ ᱦᱟᱹᱠᱩ ᱠᱚ ᱱᱚᱝᱠᱟᱱᱟ, ᱥᱟᱵ ᱛᱩᱞᱩᱡ ᱠᱚ ᱯᱩᱪᱩᱡᱚᱜ ᱜᱮᱭᱟ᱾ ᱫᱩᱬᱤ ᱦᱟᱹᱠᱩ ᱦᱩᱭᱮᱱ, ᱞᱮᱸᱡᱽᱨᱟ ᱦᱟᱹᱠᱩ ᱦᱩᱭᱮᱱ, ᱢᱟᱹᱜᱽᱨᱤ ᱦᱟᱹᱠᱩ ᱦᱩᱭᱮᱱ, ᱡᱚᱛᱚᱱ ᱦᱟᱹᱠᱩ ᱜᱮ ᱥᱟᱵ ᱛᱩᱞᱩᱡ ᱠᱚ ᱯᱩᱪᱩᱡᱚᱜ ᱜᱮᱭᱟ᱾ ᱚᱠᱚᱭ ᱜᱚᱛᱟᱨ ᱠᱚ ᱥᱟᱵ ᱟᱠᱚᱴᱚᱜ ᱠᱷᱟᱹᱛᱤᱨ ᱩᱱᱠᱩ ᱜᱮ ᱟᱹᱜᱩ ᱠᱟᱛᱮ ᱩᱛᱩ ᱠᱟᱛᱮ ᱵᱚᱱ ᱡᱚᱢᱮᱫ ᱠᱚᱣᱟ᱾ ᱢᱮᱱᱠᱷᱟᱱ ᱟᱫᱷᱟᱱ ᱠᱚᱫᱚ ᱚᱱᱟ ᱥᱟᱵ ᱛᱩᱞᱩᱡ ᱵᱚᱱ ᱯᱩᱪᱩᱡ ᱠᱚᱜᱮᱭᱟ᱾ ᱡᱟᱦᱟᱸᱭ ᱠᱚ ᱦᱟᱹᱠᱩ ᱥᱟᱵ ᱵᱚᱱ ᱥᱮᱱᱚᱜ ᱠᱟᱱᱟ ᱵᱚᱱ ᱵᱟᱲᱟᱭᱟ, ᱟᱨ ᱤᱧ ᱢᱟ ᱦᱟᱹᱠᱩ ᱥᱟᱵ ᱜᱮ ᱵᱟᱹᱧ ᱥᱟᱵ ᱫᱟᱲᱮᱭᱟᱜ ᱠᱚᱣᱟ, ᱢᱟᱱᱮ ᱚᱛᱟ ᱠᱚᱛᱮ ᱦᱩᱭᱮᱱ, ᱡᱟᱞᱟᱢ ᱠᱚᱛᱮ, ᱤᱧ ᱢᱟ ᱥᱟᱵ ᱥᱟᱵ ᱛᱮᱜᱮᱧ ᱯᱩᱪᱩᱡ ᱜᱚᱫ ᱠᱟᱠᱚᱣᱟ᱾ ᱠᱷᱟᱹᱞᱤ ᱵᱟᱹᱬᱥᱤ ᱛᱮᱜᱮᱧ ᱥᱟᱵ ᱫᱟᱲᱮᱭᱟᱠᱚᱣᱟ ᱵᱟᱹᱫᱽ ᱠᱚᱨᱮ, ᱟᱨ ᱵᱟᱠᱷᱟᱡ ᱰᱚᱵᱷᱟᱜ ᱠᱚᱨᱮ᱾ ᱚᱸᱰᱮ ᱫᱚ ᱩᱯᱟᱹᱭ ᱵᱟᱹᱱᱩᱜᱼᱟ, ᱦᱟᱱᱛᱮ ᱱᱟᱛᱮ ᱚᱠᱟ ᱥᱮᱫ ᱠᱚ ᱪᱟᱞᱟᱜᱼᱟ, ᱚᱸᱰᱮ ᱫᱚᱢ ᱫᱟᱞ ᱜᱚᱡᱮ ᱠᱟᱱᱟ, ᱵᱟᱠᱷᱟᱡ ᱥᱟᱵ ᱠᱟᱛᱮᱢ ᱛᱟᱣᱟᱜ ᱮ ᱠᱟᱱᱟ᱾ ᱛᱚ ᱩᱱᱤ ᱵᱚᱭᱦᱟ ᱫᱚ ᱪᱮᱫ ᱮ ᱪᱤᱠᱟᱹ ᱠᱮᱫ? ᱩᱱᱤ ᱫᱚ ᱜᱮᱨ ᱠᱟᱛᱮ ᱜᱚᱡ ᱥᱟᱱᱟᱭᱮ ᱠᱟᱱᱟ, ᱜᱮᱨ ᱜᱚᱡᱮᱭᱟᱹᱧ᱾ ᱭᱟ, ᱦᱟᱹᱠᱩᱢ ᱵᱟᱲᱟᱭ ᱜᱮᱭᱟ, ᱱᱚᱝᱠᱟᱢ ᱜᱮᱨᱟ, ᱞᱮᱸᱡᱮᱨ ᱜᱮᱭᱟ ᱠᱚ, ᱱᱚᱝᱠᱟᱭ ᱜᱮᱨ ᱞᱮᱫᱮᱭᱟᱭ ᱦᱟᱸᱜ, ᱵᱚᱦᱚᱜ ᱮ ᱢᱟᱲᱟᱝ ᱞᱮᱜᱼᱟ᱾ ᱜᱮᱨ ᱵᱟᱲᱟᱛᱮ, ᱜᱮᱨ ᱵᱟᱠᱷᱨᱟ ᱦᱚᱸ ᱪᱟᱦᱟᱵ ᱦᱩᱭᱩᱜᱼᱟ ᱥᱮ, ᱪᱟᱦᱟᱵ ᱠᱟᱛᱮᱫ ᱥᱮ ᱩᱱᱤ ᱫᱚᱢ ᱨᱮᱛᱚᱢᱮᱭᱟ, ᱜᱮᱨᱮᱭᱟᱢ᱾ ᱟᱫᱚ ᱩᱱᱤ ᱦᱟᱸᱜ ᱮ ᱥᱟᱢᱵᱟᱣ ᱠᱮᱫᱮᱭᱟ, ᱱᱚᱝᱠᱟᱭ ᱥᱟᱵ ᱠᱟᱫᱮᱭᱟᱭ, ᱥᱟᱢᱵᱟᱣ ᱠᱟᱛᱮ ᱚᱱᱟ ᱪᱟᱦᱟᱵ ᱵᱤᱫᱟᱹᱞ ᱨᱮ ᱱᱩᱭ ᱫᱚᱭ ᱜᱚᱡ ᱮᱱᱟᱭ, ᱢᱮᱱᱫᱚᱭ ᱪᱷᱟᱴᱟᱣ ᱮᱱᱟᱭ ᱟᱨ ᱢᱚᱪᱟ ᱵᱷᱤᱛᱤᱨ ᱨᱮ ᱵᱚᱞᱚᱱᱟ᱾ ᱢᱚᱪᱟ ᱵᱷᱤᱛᱤᱨ ᱨᱮ ᱵᱚᱞᱚᱱ ᱠᱟᱱᱟ, ᱦᱟᱹᱠᱩ ᱠᱚ ᱱᱚᱝᱠᱟᱱᱟᱜ ᱚᱠᱟᱨᱮ ᱵᱷᱩᱜᱟᱹᱜ, ᱚᱠᱟᱨᱮ ᱪᱮᱫ, ᱚᱱᱟ ᱠᱚᱨᱮ ᱫᱚ ᱞᱚᱜᱚᱱ ᱠᱚ ᱵᱚᱞᱚᱱᱟ᱾ ᱩᱠᱩ ᱥᱟᱱᱟᱭᱟ ᱥᱮ, ᱦᱟᱹᱠᱩ ᱫᱚᱭ ᱵᱟᱲᱟᱭᱟ ᱚᱱᱟ ᱫᱚ ᱢᱚᱪᱟ ᱥᱮ ᱪᱮᱫ ᱠᱟᱱᱟ᱾ ᱯᱩᱨᱟᱹ ᱩᱱᱤ ᱢᱟ ᱵᱚᱞᱚ ᱪᱟᱞᱟᱜᱼᱟ, ᱜᱚᱦᱚᱲ ᱵᱟᱲᱟᱛᱮ ᱟᱨᱮᱢ ᱜᱚᱦᱚᱲ ᱧᱟᱢᱮᱭᱟ, ᱱᱟᱸᱰᱮ ᱫᱷᱟᱹᱵᱤᱡ ᱮ ᱥᱮᱴᱮᱨ ᱮᱱᱟ᱾ ᱛᱚ ᱱᱟᱸᱰᱮ ᱡᱩᱫᱤ ᱡᱤᱣᱤᱫ ᱦᱟᱹᱠᱩᱭ ᱥᱮᱴᱮᱨ ᱮᱱᱟᱭ, ᱱᱚᱝᱠᱟ ᱟᱢ ᱥᱟᱦᱮᱫᱟᱢ ᱪᱤᱠᱟᱹᱛᱮ? ᱟᱫᱚ ᱵᱟᱭ ᱥᱟᱦᱮᱫ ᱫᱟᱲᱮᱭᱟᱜᱼᱟᱭ, ᱠᱟᱛᱷᱟ ᱦᱩᱭᱱᱟ᱾ ᱟᱫᱚ ᱮᱱᱛᱮ ᱨᱮᱦᱚᱸ ᱦᱚᱥᱯᱤᱴᱟᱞ ᱠᱚ ᱤᱫᱤ ᱠᱮᱫᱮᱭᱟ᱾ ᱦᱚᱥᱯᱤᱴᱟᱞ ᱨᱮ ᱟᱫᱚ ᱰᱟᱠᱛᱚᱨ ᱠᱚ ᱡᱩᱫᱤ ᱞᱚᱜᱚᱱ ᱧᱚᱜ ᱠᱚ ᱚᱯᱟᱨᱮᱥᱚᱱ ᱠᱮᱭᱟ, ᱢᱮᱱᱫᱚ ᱩᱱᱤ ᱦᱟᱹᱠᱩ ᱡᱩᱫᱤ ᱠᱚ ᱚᱰᱚᱠ ᱫᱟᱲᱮᱭᱟᱜ ᱠᱮᱭᱟ ᱡᱟᱦᱟᱸ ᱞᱮᱠᱟ ᱨᱮᱜᱮ, ᱛᱚᱵᱮ ᱫᱚ ᱦᱩᱭ ᱫᱟᱲᱮᱭᱟᱜᱼᱟ ᱩᱱᱤ ᱦᱚᱲᱮ ᱵᱟᱧᱪᱟᱣ ᱠᱚᱜᱼᱟᱭ᱾ ᱟᱫᱚ ᱰᱟᱠᱛᱚᱨ ᱦᱚᱸᱠᱚ ᱚᱵᱚᱦᱮᱲᱟ ᱧᱚᱜ ᱠᱮᱜᱼᱟ᱾ ᱟᱫᱚ ᱡᱟᱦᱟᱸ ᱛᱤᱱᱟᱹᱜ ᱦᱟᱸᱜ ᱢᱩ ᱥᱮᱱᱛᱮ ᱱᱤᱥᱣᱟᱥ ᱤᱫᱤ ᱠᱟᱛᱷᱟ, ᱤᱫᱤ ᱵᱟᱲᱟ ᱠᱮᱜᱼᱟᱭ, ᱯᱟᱞᱮ ᱦᱟᱸᱜ ᱤᱱᱟᱹ ᱯᱚᱨᱮ ᱦᱟᱞᱚᱛ ᱠᱷᱟᱨᱟᱯ ᱮᱱ ᱛᱟᱭᱟ, ᱵᱟᱭ ᱥᱟᱦᱮᱫ ᱫᱟᱲᱮᱭᱟᱜᱼᱟᱭ, ᱜᱚᱡ ᱮᱱᱟᱭ᱾ ᱢᱟᱱᱮ ᱵᱷᱟᱹᱵᱤ ᱛᱟᱵᱚᱱ ᱯᱮ ᱚᱠᱟ ᱞᱮᱠᱟ ᱥᱤᱪᱩᱭᱮᱥᱚᱱ᱾ ᱟᱵᱚ ᱵᱚᱱ ᱞᱟᱹᱭᱟ, ᱢᱩ ᱵᱚᱱᱫᱚᱜ ᱠᱷᱟᱱ ᱢᱚᱪᱟᱛᱤᱧ ᱥᱟᱦᱮᱫᱟ᱾ ᱢᱚᱪᱟᱛᱮ ᱛᱤᱱᱟᱹᱜ ᱮᱢ ᱥᱟᱦᱮᱫᱟ? ᱢᱚᱪᱟᱛᱮᱢ ᱥᱟᱦᱮᱫᱟ ᱛᱤᱱ ᱚᱠᱛᱚ, ᱛᱤᱱ ᱡᱚᱠᱷᱚᱱ ᱯᱷᱟᱸᱠᱟ ᱢᱮᱱᱟᱢᱟ᱾ ᱦᱚᱸ, ᱱᱤᱛᱚᱜ ᱤᱧ ᱯᱷᱟᱸᱠᱟ ᱜᱮᱭᱟ, ᱪᱮᱫ ᱦᱚᱸ ᱵᱟᱹᱧ ᱪᱤᱠᱟᱹᱭᱟ, ᱢᱩ ᱵᱚᱱᱫᱚ ᱠᱟᱱᱟ, ᱢᱚᱪᱟᱛᱮᱢ ᱥᱟᱦᱮᱫᱟ᱾ ᱫᱟᱠᱟ ᱡᱚᱢ ᱚᱠᱛᱚ ᱫᱚ, ᱫᱟᱠᱟ ᱡᱚᱠᱷᱚᱱᱮᱢ ᱡᱚᱢᱟ, ᱩᱱ ᱡᱚᱠᱷᱚᱱ ᱮᱢ ᱥᱟᱦᱮᱫᱟ ᱪᱤᱠᱟᱹᱛᱮ? ᱫᱟᱠᱟ ᱡᱚᱢ ᱡᱚᱠᱷᱚᱱ ᱢᱟ ᱚᱱᱟ ᱢᱟ ᱵᱞᱚᱠᱚᱜᱼᱟ, ᱱᱚᱣᱟ ᱢᱟ ᱵᱞᱚᱠᱚᱜ ᱠᱷᱟᱱ ᱥᱟᱦᱮᱫ ᱫᱚ ᱪᱤᱠᱟᱹᱛᱮ? ᱥᱟᱦᱮᱫ ᱵᱚᱱᱫ ᱠᱟᱛᱮ ᱮᱢ ᱡᱚᱢᱟ, ᱚᱱᱠᱟ ᱢᱟ ᱵᱟᱝ ᱜᱟᱱᱚᱜᱼᱟ᱾ ᱚᱱᱟ ᱠᱷᱟᱹᱛᱤᱨ ᱢᱩ ᱵᱷᱮᱜᱟᱨ ᱨᱮ ᱢᱮᱱᱟᱜᱼᱟ, ᱢᱚᱪᱟ ᱵᱷᱮᱜᱟᱨ ᱨᱮ ᱢᱮᱱᱟᱜᱼᱟ᱾ ᱢᱚᱪᱟ ᱛᱮᱫᱚᱢ ᱡᱚᱢᱟ, ᱚᱱᱟ ᱫᱚ ᱵᱞᱚᱠᱚᱜ ᱜᱮᱭᱟ, ᱢᱩ ᱛᱮᱫᱚᱢ ᱥᱟᱦᱮᱫᱟ᱾ ᱟᱫᱚ ᱚᱱᱮ ᱚᱱᱠᱟ ᱵᱞᱚᱠ ᱮᱱᱟ, ᱥᱟᱦᱮᱫ ᱵᱟᱭ ᱫᱟᱲᱮᱭᱟᱜᱼᱟᱭ᱾ ᱟᱹᱰᱤ ᱜᱷᱟᱹᱲᱤᱡ ᱦᱩᱭᱮᱱ ᱠᱷᱟᱱ ᱩᱱᱤ ᱡᱩᱫᱤ ᱫᱟᱠᱟ ᱫᱚ ᱡᱚᱢᱮᱜᱼᱟ ᱵᱚᱱ, ᱜᱮᱨᱮᱜᱼᱟ ᱵᱚᱱ, ᱛᱚᱜᱚᱡᱮᱜᱼᱟ ᱵᱚᱱ, ᱩᱫ ᱜᱚᱫ ᱠᱟᱜ ᱠᱟᱱᱟ ᱵᱚᱱ ᱠᱤᱪᱷᱩ ᱥᱚᱢᱚᱭ ᱵᱷᱤᱛᱤᱨ ᱨᱮ, ᱟᱫᱚ ᱩᱱᱤ ᱡᱩᱫᱤ ᱟᱠᱚᱴ ᱫᱚᱦᱚᱜᱼᱟᱭ, ᱪᱟᱵᱟᱭᱮᱱᱟ᱾ ᱱᱚᱜᱼᱚᱭ ᱱᱚᱝᱠᱟ ᱥᱤᱪᱩᱭᱮᱥᱚᱱ ᱜᱷᱚᱴᱟᱣ ᱟᱠᱟᱱᱟ, ᱪᱤᱱᱛᱟᱹ ᱜᱮ ᱵᱩᱡᱷᱟᱹᱜ ᱠᱟᱱᱟ᱾ ᱚᱠᱚᱭ ᱦᱚᱸ ᱵᱟᱵᱚᱱ ᱵᱷᱟᱹᱵᱤ ᱠᱟᱜᱼᱟ ᱡᱮ ᱱᱩᱭ ᱦᱟᱹᱠᱩ ᱠᱷᱟᱹᱛᱤᱨ ᱡᱤᱣᱤ ᱪᱟᱞᱟᱜᱼᱟ᱾ ᱟᱫᱚ ᱱᱚᱜᱼᱚᱭ ᱠᱟᱹᱴᱤᱡ ᱠᱟᱹᱴᱤᱡ ᱛᱟᱞᱟᱝ ᱮ ᱵᱷᱩᱞ ᱠᱮᱜᱼᱟ ᱡᱮ ᱢᱚᱪᱟ ᱨᱮ ᱜᱮᱨ ᱠᱟᱛᱮᱫ ᱜᱚᱡ ᱥᱟᱱᱟᱭᱮ ᱠᱟᱱ ᱛᱟᱦᱮᱸᱫ᱾ ᱡᱤᱣᱤᱫ ᱦᱟᱹᱠᱩ ᱠᱟᱱᱟᱭ, ᱩᱱᱤ ᱫᱚ ᱩᱛᱩ ᱠᱟᱛᱮᱫ ᱡᱚᱢ ᱜᱮ ᱜᱟᱱᱚᱜᱼᱟᱭ᱾ ᱡᱤᱣᱤᱫ ᱦᱟᱹᱠᱩ ᱫᱚ ᱢᱚᱪᱟ ᱯᱷᱚᱪᱟ ᱠᱚᱨᱮ ᱤᱫᱤ ᱫᱚ ᱰᱮᱧᱡᱟᱨ ᱜᱮᱭᱟ, ᱟᱹᱰᱤ ᱵᱚᱛᱚᱨ᱾ ᱩᱱᱠᱩ ᱫᱚ ᱩᱛᱩ ᱠᱟᱛᱮᱫ ᱜᱮ ᱡᱚᱢᱮ ᱢᱮ, ᱵᱟᱥ, ᱤᱱᱟᱹ ᱫᱚ ᱴᱷᱤᱠ᱾ ᱟᱨ ᱩᱛᱩ ᱠᱟᱛᱮᱫ ᱵᱟᱢ ᱡᱚᱢᱮᱭᱟ, ᱡᱤᱣᱤᱫ ᱛᱮ ᱢᱚᱪᱟ ᱛᱮ ᱜᱮᱨ ᱜᱚᱡ ᱥᱟᱱᱟᱢᱟ, ᱱᱚᱜᱼᱚ ᱱᱚᱝᱠᱟ ᱚᱵᱚᱥᱛᱷᱟ ᱦᱩᱭᱩᱜᱼᱟ᱾ ᱟᱫᱚ ᱱᱤᱛ ᱫᱚ ᱦᱟᱸᱜ ᱰᱟᱠᱛᱚᱨ ᱵᱚᱱ ᱫᱚᱥᱮᱫ ᱠᱟᱱᱟ᱾ ᱟᱫᱚ ᱰᱟᱠᱛᱚᱨ ᱫᱚ ᱟᱡᱟᱜ ᱠᱚᱨᱛᱚᱵᱽᱵᱚ, ᱚᱠᱚᱭ ᱠᱚ ᱠᱟᱹᱢᱤᱭᱟ, ᱚᱠᱚᱭ ᱵᱟᱠᱚ ᱠᱟᱹᱢᱤᱭᱟ, ᱵᱟᱲᱟᱭ ᱜᱮᱭᱟᱵᱚᱱ ᱥᱚᱨᱠᱟᱨ ᱰᱟᱠᱛᱚᱨ ᱠᱷᱟᱱᱟ ᱠᱟᱛᱷᱟ ᱢᱟ᱾ ᱟᱫᱚ ᱚᱱᱠᱟᱱ ᱠᱮᱥ ᱨᱮᱫᱚ ᱯᱨᱟᱭᱵᱷᱮᱴ ᱰᱟᱠᱛᱚᱨ ᱠᱷᱟᱱᱟ ᱛᱮ ᱤᱫᱤ ᱫᱚᱨᱠᱟᱨ ᱛᱟᱦᱮᱸ ᱠᱟᱱᱟ, ᱪᱮᱫᱟᱜ ᱥᱮ ᱜᱚᱵᱷᱢᱮᱱᱴ ᱨᱮᱫᱚ ᱚᱱᱠᱟ ᱜᱮ ᱟᱠᱚᱣᱟᱜ ᱫᱚ ᱥᱤᱥᱴᱮᱢ ᱚᱱᱩᱡᱟᱭᱤ ᱠᱚ ᱠᱟᱹᱢᱤᱭᱟ᱾ ᱟᱨ ᱩᱱᱤ ᱜᱚᱡ ᱮᱱ ᱨᱮᱦᱚᱸᱭ ᱩᱱᱤ ᱥᱚᱨᱠᱟᱨ, ᱢᱟᱱᱮ ᱥᱚᱨᱠᱟᱨ ᱰᱟᱠᱛᱚᱨ ᱠᱷᱟᱱᱟ ᱨᱮ ᱩᱱᱤ ᱰᱟᱠᱛᱚᱨ ᱫᱚ ᱵᱟᱢ ᱫᱚᱥ ᱫᱟᱲᱮᱭᱟᱭᱟ ᱡᱮ ᱱᱩᱭ ᱠᱷᱟᱹᱛᱤᱨ ᱮ ᱜᱚᱡ ᱮᱱᱟ᱾ ᱩᱱᱤ ᱞᱟᱹᱭ, ᱤᱧ ᱯᱮᱥᱮᱱᱴ ᱤᱧ ᱴᱨᱤᱴᱢᱮᱱᱴ ᱮᱫ ᱠᱚ ᱛᱟᱦᱮᱸᱜᱼᱟ, ᱮᱴᱟᱜ ᱯᱮᱥᱮᱱᱴ, ᱱᱩᱠᱩ ᱠᱚ ᱦᱮᱡ ᱮᱱᱟ, ᱟᱫᱚ ᱤᱧ ᱠᱷᱚᱵᱚᱨ ᱧᱟᱢ ᱵᱟᱲᱟ ᱛᱮᱜᱮ ᱱᱩᱭ ᱢᱟᱭ ᱜᱚᱡ ᱦᱩᱭ ᱟᱠᱟᱱᱟ᱾ ᱩᱱᱠᱩ ᱫᱚ ᱡᱟᱦᱟᱱᱟᱜ ᱜᱮ ᱨᱤᱯᱳᱨᱴ ᱠᱚ ᱵᱮᱱᱟᱣ ᱜᱚᱫ ᱠᱟᱜᱼᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱯᱨᱟᱭᱵᱷᱮᱴ ᱰᱟᱠᱛᱚᱨ ᱠᱷᱟᱱᱟᱢ ᱤᱫᱤ ᱠᱮ ᱠᱷᱟᱱ ᱯᱟᱞᱮ ᱞᱚᱜᱚᱱ ᱠᱚᱜᱼᱟ᱾ ᱟᱫᱚ ᱤᱫᱤ ᱵᱟᱲᱟ ᱛᱮᱦᱚᱸ ᱞᱮᱴ ᱮᱱᱟ᱾ ᱚᱠᱚᱭ ᱵᱟᱲᱟᱭ ᱛᱟᱦᱮᱸᱜᱼᱟ, ᱚᱠᱚᱭ ᱦᱚᱸ ᱵᱟᱠᱚ ᱵᱷᱟᱹᱵᱤ ᱠᱟᱜᱼᱟ ᱡᱮ ᱱᱩᱭ ᱦᱚᱲ ᱫᱚᱭ ᱜᱩᱡᱩᱜᱼᱟᱭ᱾ ᱦᱟᱹᱠᱩᱭ ᱵᱚᱞᱚ ᱟᱠᱟᱱᱟᱭ, ᱦᱚᱸ ᱩᱱᱤ ᱫᱚ ᱩᱰᱩᱠᱚᱜ ᱜᱮᱭᱟᱭ ᱦᱟᱸᱜ᱾ ᱢᱩ ᱥᱮᱱ ᱛᱮᱢᱟᱭ ᱥᱟᱦᱮᱫ ᱵᱟᱲᱟᱭᱮᱫ ᱜᱮ, ᱡᱮ ᱩᱱᱤ ᱦᱟᱹᱠᱩ ᱪᱮᱫ ᱮ ᱪᱤᱠᱟᱹ ᱜᱚᱫ ᱠᱟᱜᱼᱟᱭ ᱱᱚᱛᱮ ᱨᱮ, ᱚᱱᱟ ᱫᱚ ᱚᱠᱚᱭ ᱦᱚᱸ ᱵᱟᱵᱚᱱ ᱵᱟᱲᱟᱭ ᱛᱟᱦᱮᱸᱫ᱾ ᱟᱨ ᱦᱟᱹᱠᱩ ᱠᱚ ᱟᱹᱰᱤ ᱞᱚᱜᱚᱱ ᱫᱚ ᱵᱟᱠᱚ ᱜᱩᱡᱩᱜ ᱫᱚ᱾ ᱟᱫᱚ ᱢᱩᱡ ᱮᱢ ᱵᱷᱟᱹᱵᱤ ᱠᱮᱫᱮᱭᱟ, ᱛᱤᱨᱢᱤᱫ ᱠᱮᱫᱮᱭᱟᱢ, ᱜᱚᱡ ᱮᱱᱟᱭ᱾ ᱟᱹᱰᱤ ᱜᱷᱟᱹᱲᱤᱡ ᱵᱟᱧᱪᱟᱣ ᱠᱚ ᱛᱟᱦᱮᱱᱟ᱾ ᱨᱮᱸᱜᱮᱡ ᱛᱮ ᱯᱟᱨᱟ ᱰᱤᱯᱪᱤ ᱠᱚᱨᱮ ᱵᱚᱱ ᱫᱚᱦᱚ ᱠᱟᱠᱚ ᱠᱷᱟᱱ ᱠᱚ ᱛᱟᱦᱮᱸ ᱠᱚᱜ ᱜᱮᱭᱟ 5-6 ᱫᱤᱱ, ᱨᱮᱸᱜᱮᱡ ᱛᱮ ᱩᱱᱠᱩ ᱞᱮᱸᱡᱽᱨᱟ ᱦᱟᱹᱠᱩ ᱠᱚ᱾ ᱞᱮᱸᱡᱽᱨᱟ ᱦᱟᱹᱠᱩ ᱠᱚ ᱫᱚᱦᱚ ᱠᱟᱭ ᱢᱮ ᱫᱟᱜ ᱨᱮ, ᱪᱮᱫ ᱦᱚᱸ ᱵᱟᱭ ᱡᱚᱢ ᱨᱮᱦᱚᱸᱭ ᱛᱟᱦᱮᱸ ᱠᱚᱜ ᱜᱮᱭᱟᱭ, ᱵᱟᱧᱪᱟᱣ ᱠᱚᱜ ᱜᱮᱭᱟᱭ᱾ ᱟᱨ ᱟᱵᱚ ᱟᱹᱫᱤᱵᱟᱹᱥᱤ ᱦᱚᱲ ᱠᱚᱫᱚ ᱟᱹᱰᱤ ᱡᱳᱨ ᱜᱮᱵᱚᱱ ᱦᱟᱹᱣᱥᱤᱭᱟ ᱦᱟᱹᱠᱩ ᱥᱟᱵ ᱠᱚᱨᱮ ᱫᱚ᱾ ᱜᱟᱰᱟ ᱦᱩᱭᱮᱱ, ᱜᱟᱹᱰᱭᱟᱹ ᱦᱩᱭᱮᱱ, ᱵᱟᱸᱫᱷ ᱦᱩᱭᱮᱱ, ᱵᱟᱹᱫᱽ ᱦᱩᱭᱮᱱ, ᱡᱟᱦᱟᱸ ᱠᱚᱨᱮ ᱜᱮ ᱦᱟᱹᱠᱩ ᱥᱟᱵ ᱨᱮᱫᱚ ᱟᱹᱰᱤ ᱦᱟᱹᱣᱥᱤ᱾ ᱪᱮᱫᱟᱜ ᱥᱮ ᱪᱟᱹᱣᱰᱤ ᱡᱚ ᱟᱵᱚ ᱥᱟᱠᱨᱟᱛ ᱢᱟᱲᱟᱝ ᱡᱚᱠᱷᱟ, ᱢᱟᱲᱟᱝ ᱦᱤᱞᱳᱜᱟᱜ ᱠᱟᱛᱷᱟ, ᱪᱟᱹᱣᱰᱤ ᱵᱟᱹᱣᱰᱤ, ᱛᱚ ᱤᱱ ᱦᱤᱞᱳᱜ ᱯᱩᱨᱟᱹ ᱵᱚᱱ ᱥᱮᱱᱚᱜᱼᱟ ᱦᱟᱹᱠᱩ ᱥᱟᱵ᱾ ᱛᱚ ᱟᱹᱰᱤ ᱜᱟᱱ ᱟᱞᱮ ᱥᱮᱫ ᱨᱮᱦᱚᱸ ᱠᱚ ᱪᱟᱞᱟᱜ ᱜᱮᱭᱟ, ᱟᱞᱮ ᱥᱩᱨ ᱛᱮᱢᱟ ᱜᱟᱰᱟ ᱪᱟᱞᱟᱣ ᱟᱠᱟᱱᱟ, ᱦᱟᱹᱠᱩ ᱥᱟᱵ ᱨᱮᱜᱩᱞᱟᱨ ᱫᱷᱟᱨᱟ ᱜᱮ, ᱫᱤᱱ ᱜᱮ ᱦᱟᱹᱠᱩ ᱠᱚ ᱛᱟᱦᱮᱸ ᱠᱚᱜ ᱜᱮᱭᱟ ᱟᱞᱮ ᱜᱟᱰᱟ ᱨᱮ᱾ ᱟᱨ ᱢᱟᱨᱟᱝ ᱢᱟᱨᱟᱝ ᱯᱩᱠᱷᱨᱤ ᱠᱚᱨᱮ ᱦᱚᱸ ᱦᱟᱹᱠᱩ ᱥᱟᱵ ᱠᱚ ᱱᱤᱞᱟᱹᱢ ᱠᱷᱟᱱ ᱦᱟᱹᱠᱩ ᱥᱟᱵ ᱠᱚᱵᱚᱱ ᱥᱮᱱᱚᱜ ᱜᱮᱭᱟ, ᱱᱤᱡᱮᱨ ᱯᱩᱠᱷᱨᱤ ᱠᱚᱦᱚᱸ ᱛᱟᱦᱮᱸ ᱠᱚᱜ ᱜᱮᱭᱟ ᱟᱨ ᱦᱟᱹᱠᱩ ᱠᱚᱦᱚᱸ ᱠᱚ ᱪᱟᱥᱮᱫ ᱠᱚ ᱜᱮᱭᱟ᱾ ᱟᱫᱚ ᱚᱱᱮ ᱦᱟᱱᱛᱮ ᱱᱟᱛᱮ ᱟᱞᱚᱵᱚᱱ ᱠᱟᱹᱢᱤᱭᱟ, ᱛᱤᱱᱨᱮ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ ᱜᱮᱨᱮᱱᱴᱤ᱾ ᱛᱚ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱯᱮ, ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾